ᱡᱚᱦᱟᱨ ᱜᱮ, ᱤᱧ ᱜᱮ ᱥᱩᱠᱪᱟᱸᱫᱽ ᱢᱟᱨᱟᱱᱰᱤ᱾ ᱤᱧᱟᱹᱜ ᱪᱮᱱᱮᱞ ᱨᱮ ᱡᱚᱛᱚ ᱠᱚᱜᱮᱧ ᱥᱟᱹᱜᱩᱱ ᱫᱟᱨᱟᱢᱮᱫ ᱯᱮᱭᱟ᱾ ᱥᱟᱹᱜᱩᱱ ᱫᱟᱨᱟᱢᱮᱫ ᱯᱮᱭᱟᱧ ᱛᱮᱦᱮᱧᱟᱜ ᱠᱤᱵᱳᱨᱰ ᱞᱮᱥᱚᱱ ᱟᱠᱷᱲᱟ ᱨᱮ᱾ ᱛᱮᱦᱮᱧ ᱫᱚᱵᱚᱱ ᱥᱮᱬᱟᱭᱟ ᱮ ᱢᱟᱭᱱᱚᱨ ᱟᱨ ᱮ ᱢᱮᱡᱚᱨ ᱠᱚᱨᱰ᱾ ᱱᱤᱭᱟᱹ ᱢᱟᱲᱟᱝ ᱨᱮ ᱡᱟᱦᱟᱸᱭ ᱠᱚ ᱧᱮᱧᱮᱞᱤᱭᱟᱹ ᱵᱚᱭᱦᱟ ᱢᱤᱥᱤ ᱠᱚ ᱱᱤᱭᱟᱹ ᱪᱮᱱᱮᱞ ᱯᱩᱭᱞᱩ ᱯᱮ ᱧᱮᱞᱮᱫ ᱛᱟᱵᱚᱱᱟ, ᱩᱱᱠᱩ ᱴᱷᱮᱱ ᱵᱟᱨ ᱵᱤᱥᱮᱥ ᱱᱮᱦᱚᱨ, ᱱᱤᱭᱟᱹ ᱪᱮᱱᱮᱞ ᱡᱩᱫᱤ ᱯᱮ ᱠᱩᱥᱤᱭᱟᱜ ᱛᱟᱵᱚᱱ ᱠᱟᱱ ᱠᱷᱟᱱ ᱚᱵᱚᱥᱥᱳᱭ ᱥᱟᱵᱥᱠᱨᱟᱭᱤᱵ ᱛᱟᱵᱚᱱ ᱯᱮ, ᱥᱟᱶᱛᱮ ᱵᱮᱞ ᱟᱭᱠᱚᱱ ᱡᱚᱴᱮᱫ ᱛᱚᱨᱟᱭ ᱛᱟᱵᱚᱱ ᱯᱮ ᱱᱟᱣᱟ ᱱᱳᱴᱤᱯᱷᱤᱠᱮᱥᱚᱱ ᱧᱟᱢ ᱞᱟᱹᱜᱤᱫ᱾ ᱪᱚᱞᱚ ᱛᱟᱦᱞᱮ ᱟᱨ ᱵᱮᱥᱤ ᱵᱟᱝ ᱵᱤᱞᱚᱢ ᱠᱟᱛᱮ ᱛᱮᱦᱮᱧᱟᱜ ᱟᱠᱷᱲᱟ ᱵᱚᱱ ᱮᱦᱚᱵ ᱞᱮᱜᱮ᱾ ᱛᱟᱦᱞᱮ ᱮ ᱢᱟᱭᱱᱚᱨ ᱠᱚᱨᱰ ᱫᱚ ᱪᱮᱫ ᱪᱮᱫ ᱱᱳᱴ ᱛᱮ ᱛᱮᱭᱟᱨᱚᱜ ᱠᱟᱱᱟ ᱥᱮ ᱪᱮᱫ ᱪᱮᱫ ᱱᱳᱴ ᱛᱮ ᱵᱮᱱᱟᱜ ᱠᱟᱱᱟ? ᱱᱤᱭᱟᱹ ᱫᱚ ᱮ, ᱥᱤ ᱟᱨ ᱤ᱾ ᱮ, ᱥᱤ ᱟᱨ ᱤ, ᱱᱤᱭᱟᱹ ᱯᱮᱭᱟ ᱱᱳᱴ ᱛᱮ ᱮ ᱢᱟᱭᱱᱚᱨ ᱠᱚᱨᱰ ᱫᱚ ᱦᱩᱭᱩᱜ ᱠᱟᱱᱟ᱾ ᱱᱤᱭᱟᱹ ᱮ ᱢᱟᱭᱱᱚᱨ ᱠᱚᱨᱰ ᱨᱮᱱᱟᱜ ᱟᱵᱟᱨ ᱯᱮᱭᱟ ᱤᱱᱵᱷᱟᱨᱥᱮᱱ ᱦᱮᱱᱟᱜᱼᱟ᱾ ᱱᱤᱭᱟᱹ ᱫᱚ ᱯᱷᱟᱥᱴ ᱤᱱᱵᱷᱟᱨᱥᱮᱱ, ᱱᱤᱭᱟᱹ ᱫᱚ ᱯᱷᱟᱥᱴ ᱤᱱᱵᱷᱟᱨᱥᱮᱱ, ᱱᱤᱭᱟᱹ ᱫᱚ ᱥᱮᱠᱮᱱᱰ ᱤᱱᱵᱷᱟᱨᱥᱮᱱ, ᱱᱤᱭᱟᱹ ᱫᱚ ᱛᱷᱟᱨᱰ ᱤᱱᱵᱷᱟᱨᱥᱮᱱ, ᱟᱵᱟᱨ ᱱᱤᱭᱟᱹ ᱫᱚ ᱯᱷᱟᱥᱴ ᱤᱱᱵᱷᱟᱨᱥᱮᱱ᱾ ᱮᱵᱟᱨᱮ ᱱᱤᱭᱟᱹ ᱠᱚᱨᱰ ᱡᱩᱫᱤ ᱞᱮᱸᱜᱟ ᱛᱤ ᱛᱮᱵᱚᱱ ᱯᱨᱮᱥᱟ, ᱞᱮᱸᱜᱟ ᱛᱤ ᱛᱮᱵᱚᱱ ᱵᱟᱡᱟᱣᱟ, ᱛᱟᱦᱞᱮ ᱚᱠᱟ ᱠᱚ ᱠᱟᱹᱴᱩᱵ ᱵᱚᱱ ᱵᱮᱵᱚᱦᱟᱨᱟ? ᱟᱵᱚ ᱵᱚᱱ ᱵᱟᱲᱟᱭ ᱜᱮᱭᱟ ᱱᱤᱭᱟᱹ ᱫᱚ first finger, second finger, third finger, fourth finger, fifth finger. ᱛᱟᱦᱞᱮ ᱵᱚᱱ ᱧᱮᱞ ᱞᱮᱜᱮ ᱚᱠᱟᱴᱟᱜ ᱠᱟᱹᱴᱩᱵ ᱵᱚᱱ ᱵᱮᱵᱚᱦᱟᱨᱟ ᱞᱮᱸᱜᱟ ᱛᱤ ᱛᱮ᱾ ᱛᱟᱦᱞᱮ ᱱᱤᱭᱟᱹ ᱫᱚ ᱯᱷᱤᱯᱛᱷ, ᱛᱷᱟᱨᱰ ᱟᱨ first finger. Fifth finger, third finger ᱟᱨ ᱯᱷᱟᱥᱴ ᱯᱷᱤᱝᱜᱟᱨ ᱛᱮ ᱯᱷᱟᱥᱴ ᱤᱱᱵᱷᱟᱨᱥᱮᱱ ᱫᱚ᱾ ᱥᱮᱠᱮᱱᱰ ᱤᱱᱵᱷᱟᱨᱥᱮᱱ ᱦᱚᱸ ᱚᱱᱠᱟᱜᱮ, ᱯᱷᱤᱯᱛᱷ, ᱛᱷᱟᱨᱰ ᱟᱨ ᱯᱷᱟᱥᱴ ᱯᱷᱤᱝᱜᱟᱨ᱾ ᱟᱨ ᱛᱷᱟᱨᱰ ᱤᱱᱵᱷᱟᱨᱥᱮᱱ ᱦᱚᱸ, ᱛᱷᱟᱨᱰ ᱤᱱᱵᱷᱟᱨᱥᱮᱱ ᱦᱚᱸ ᱯᱷᱤᱯᱛᱷ, ᱛᱷᱟᱨᱰ ᱟᱨ ᱯᱷᱟᱥᱴ ᱯᱷᱤᱝᱜᱟᱨ ᱛᱮ᱾ ᱛᱟᱦᱞᱮ ᱱᱤᱭᱟᱹ ᱦᱩᱭᱱᱟ ᱞᱮᱸᱜᱟ ᱛᱤ᱾ ᱡᱚᱡᱚᱢ ᱛᱤ ᱛᱮᱦᱚᱸ ᱚᱱᱠᱟ ᱜᱮ᱾ ᱱᱤᱭᱟᱹ ᱦᱚᱸ ᱡᱚᱡᱚᱢ ᱛᱤ ᱛᱮᱦᱚᱸ first finger, third finger ᱟᱨ fifth finger, first finger, third finger ᱟᱨ fifth finger, first finger, third finger ᱟᱨ ᱯᱷᱤᱯᱛᱷ ᱯᱷᱤᱝᱜᱟᱨ᱾ ᱱᱤᱭᱟᱹ ᱦᱩᱭᱱᱟ ᱮ ᱢᱟᱭᱱᱚᱨ᱾ ᱮᱵᱟᱨᱮ ᱮ ᱢᱮᱡᱚᱨ ᱠᱚᱨᱰ ᱫᱚ ᱚᱠᱟ ᱚᱠᱟ ᱱᱳᱴ ᱛᱮ ᱦᱩᱭᱩᱜ ᱠᱟᱱᱟ? ᱮ ᱟᱨ ᱥᱤ ᱥᱟᱨᱯ ᱟᱨ ᱤ, ᱮ, ᱥᱤ ᱥᱟᱨᱯ ᱟᱨ ᱤ᱾ ᱡᱩᱫᱤ ᱞᱮᱸᱜᱟ ᱛᱤ ᱛᱮᱵᱚᱱ ᱯᱨᱮᱥᱟ ᱥᱮ ᱵᱟᱡᱟᱣ ᱟᱵᱚᱱ, ᱛᱟᱦᱚᱞᱮ ᱚᱠᱟ ᱠᱚ ᱠᱟᱹᱴᱩᱵ ᱞᱟᱜᱟᱜ ᱠᱟᱱᱟ? ᱞᱮᱸᱜᱟ ᱛᱤ ᱛᱮᱦᱚᱸ ᱚᱱᱟ ᱥᱮᱢ ᱠᱟᱹᱴᱩᱵ ᱜᱮ ᱞᱟᱜᱟᱜ ᱠᱟᱱᱟ᱾ Fifth finger, third finger, first finger, fifth finger, third finger, first finger, fifth finger. ᱡᱚᱡᱚᱢ ᱛᱤ ᱛᱮᱦᱚᱸ ᱚᱱᱠᱟᱜᱮ first finger, third finger, fifth finger, first finger, third finger, fifth finger, first finger, third finger. ᱟᱥᱚᱜ ᱠᱟᱹᱱᱟᱹᱧ ᱱᱤᱭᱟᱹ ᱠᱚᱨᱰ ᱥᱚᱢᱵᱚᱱᱫᱷᱮ ᱡᱚᱛᱚ ᱦᱚᱲ ᱯᱮ ᱵᱟᱲᱟᱭ ᱧᱟᱢ ᱠᱮᱫ ᱛᱟᱵᱚᱱᱟ᱾ ᱛᱟᱦᱚᱞᱮ ᱛᱮᱦᱮᱧᱟᱜ ᱠᱤᱵᱳᱨᱰ ᱞᱮᱥᱚᱱ ᱫᱚ ᱱᱚᱰᱮ ᱜᱮ ᱦᱟᱯᱮᱫ ᱠᱮᱫᱟ᱾ ᱤᱧ ᱯᱟᱦᱴᱟ ᱴᱷᱮᱡ ᱠᱷᱚᱡ ᱡᱚᱛᱚ ᱠᱚᱜᱮ ᱟᱨ ᱢᱤᱫ ᱫᱷᱟᱣ ᱫᱚᱦᱲᱟ ᱡᱚᱦᱟᱨ᱾